ᱱᱚᱣᱟ ᱫᱚ ᱠᱟᱱᱟ ᱢᱟᱱᱮ 12ᱴᱤ ᱟᱵᱚᱣᱟᱜ ᱯᱟᱹᱨᱤᱥ ᱛᱤᱱᱟᱹᱜ ᱢᱮᱱᱟᱜᱼᱟ, 12ᱴᱟᱝ ᱜᱮᱭᱟ᱾ ᱚᱠᱟ ᱢᱩᱨᱢᱩ ᱠᱷᱚᱱ ᱦᱟᱸᱰᱮ ᱵᱤᱫᱽᱭᱟ ᱦᱟᱹᱵᱤᱡ 12ᱴᱤ ᱢᱮᱱᱟᱜᱼᱟ᱾ ᱫᱟᱹᱣᱲᱟᱹ᱾ ᱦᱟᱸᱰᱮ ᱪᱩᱞᱦᱟᱹ ᱧᱮᱞ ᱧᱟᱢ ᱦᱚᱪᱚᱭ ᱢᱮ, ᱟᱥᱚᱞ᱾ ᱥᱟᱱᱛᱟᱞᱤ ᱪᱩᱞᱦᱟᱹ, ᱜᱟᱹᱱᱰᱩ, ᱥᱟᱦᱟᱱ, ᱯᱟᱨᱠᱚᱢ, ᱪᱩᱞᱦᱟᱹ᱾ ᱚᱱᱟ ᱪᱮᱫ ᱠᱟᱱᱟ? ᱠᱟᱸᱰᱟ᱾ ᱠᱟᱸᱰᱟ᱾ ᱫᱟᱹᱣᱲᱟᱹ ᱟᱨ ᱢᱮᱱᱟᱜᱼᱟ᱾ ᱪᱮᱫ ᱦᱟᱴᱟᱜ ᱚᱱᱟ ᱫᱚ? ᱥᱤᱸᱜᱟᱲᱟ ᱠᱷᱟᱹᱪᱞᱟᱹᱜ᱾ ᱪᱟᱲᱟ, ᱪᱟᱲᱟ᱾ ᱚ᱾ ᱥᱤᱸᱜᱟᱲᱟ ᱠᱷᱟᱹᱪᱞᱟᱹᱜ᱾ ᱢᱟᱞᱦᱤ ᱦᱟᱴᱟᱜ᱾ ᱦᱚᱸ, ᱢᱟᱞᱦᱤ ᱦᱟᱴᱟᱜ᱾ ᱚᱠᱚᱭᱴᱟᱜ ᱥᱤᱸᱜᱟᱲᱟᱭ ᱞᱟᱹᱭᱟᱹᱧ ᱠᱟᱱᱟ? ᱱᱚᱣᱟ ᱫᱚ ᱠᱟᱱᱟ ᱫᱟᱹᱣᱲᱟᱹ, ᱥᱟᱱᱛᱷᱟᱞᱤ ᱵᱟᱯᱞᱟᱜ ᱞᱟᱹᱜᱤᱫ᱾ ᱰᱟᱹᱞᱤᱡ ᱠᱷᱟᱹᱪᱞᱟᱹᱜ᱾ ᱰᱟᱹᱞᱤᱡ ᱠᱷᱟᱹᱪᱞᱟᱹᱜ, ᱥᱩᱛᱤ᱾ ᱟᱨ ᱦᱟᱸᱰᱮ ᱢᱮᱱᱟᱜᱼᱟ, ᱯᱟᱹᱭ ᱢᱮᱱᱟᱜᱼᱟ ᱵᱷᱤᱛᱨᱤ ᱨᱮ᱾ ᱱᱚᱰᱮ ᱯᱟᱹᱭ᱾ ᱚᱱᱟ ᱫᱚ ᱛᱩᱢᱵᱟᱹ᱾ ᱱᱚᱰᱮ ᱠᱟᱸᱰᱟ, ᱱᱚᱣᱟ ᱫᱚ ᱠᱟᱸᱰᱟ᱾ ᱱᱚᱰᱮ ᱯᱟᱨᱠᱚᱢ᱾ ᱱᱚᱣᱟ ᱵᱚᱱ ᱧᱮᱞᱟ, ᱦᱚᱸᱜᱼᱚ ᱱᱚᱝᱠᱟ ᱠᱚ ᱫᱟᱵ ᱠᱟᱫᱟ᱾ ᱱᱚᱣᱟ ᱫᱚ ᱴᱤᱵᱩ᱾ ᱱᱚᱣᱟ ᱫᱚ ᱠᱟᱱᱟ ᱜᱚᱲᱟ᱾ ᱜᱚᱲᱟ ᱨᱮ ᱪᱮᱫ ᱠᱚ ᱥᱟᱢᱟᱱ ᱛᱟᱦᱮᱱᱟ? ᱧᱮᱞᱟᱵᱚᱱ᱾ ᱜᱚᱲᱟ ᱨᱮᱫᱚ, ᱢᱟᱢᱟ, ᱢᱟᱢᱟ, ᱱᱚᱣᱟ ᱫᱚ ᱠᱟᱱᱟ ᱟᱨᱟᱬ, ᱦᱟᱱᱟ ᱫᱚ ᱠᱟᱱᱟ ᱱᱟᱦᱮᱞ, ᱢᱮᱱᱟᱜᱼᱟ ᱥᱤᱴᱟᱹᱵ ᱢᱮᱱᱟᱜᱼᱟ, ᱟᱨ ᱚᱱᱟ ᱫᱚ ᱪᱮᱫ ᱵᱟᱵᱮᱨ ᱠᱚ ᱢᱮᱛᱟᱜᱼᱟ ᱚᱱᱟ? ᱱᱚᱣᱟ ᱡᱚᱲᱟ ᱵᱟᱵᱮᱨ᱾ ᱡᱚᱲᱟ ᱵᱟᱵᱮᱨ᱾ ᱚᱱᱟ ᱠᱷᱟᱹᱪᱞᱟᱹᱜ ᱢᱮᱱᱟᱜᱼᱟ᱾ ᱱᱚᱜᱼᱚ ᱱᱚᱰᱮ ᱟᱨᱟᱬ᱾ ᱜᱩᱨᱤᱡ ᱠᱷᱟᱹᱪᱞᱟᱹᱜ᱾ ᱟᱨᱦᱚᱸ ᱚᱸᱰᱮ ᱯᱟᱴᱟ ᱵᱟᱵᱮᱨ ᱢᱮᱱᱟᱜᱼᱟ᱾ ᱟᱨ ᱦᱟᱸᱰᱮ ᱥᱤᱢ ᱵᱚᱨᱥᱤ ᱠᱚ ᱢᱮᱱᱟᱜᱼᱟ᱾ ᱟᱨ ᱦᱟᱸᱰᱮ ᱦᱩᱲᱩ ᱠᱟᱹᱠᱨᱤ ᱠᱚ ᱢᱮᱱᱟᱜᱼᱟ᱾ ᱟᱨ ᱚᱱᱟ ᱪᱮᱫ ᱠᱚ ᱢᱮᱛᱟᱜ ᱠᱟᱱᱟ ᱵᱟᱵᱮᱨ ᱠᱚ? ᱱᱟᱴᱣᱟ ᱠᱚ ᱢᱮᱱᱟᱜᱼᱟ᱾ ᱰᱷᱮᱨᱟ ᱠᱚ᱾ ᱚᱱᱟ ᱫᱚ ᱜᱟᱲᱥᱟᱰᱤ, ᱜᱟᱲᱥᱟᱰᱤ ᱪᱮᱛᱟᱱ ᱨᱮ ᱪᱮᱫ ᱠᱚ ᱛᱟᱦᱮᱱᱟ? ᱫᱟᱜ ᱠᱟᱸᱰᱟ ᱛᱟᱦᱮᱱᱟ, ᱜᱷᱟᱲᱟ ᱠᱟᱸᱰᱟ, ᱛᱷᱟᱹᱨᱤ ᱵᱟᱹᱴᱤ᱾ ᱟᱨ ᱵᱟᱹᱴᱤ᱾ ᱟᱨ ᱱᱚᱜᱼᱚ ᱱᱚᱰᱮ ᱢᱮᱱᱟᱜᱼᱟ ᱡᱟᱹᱲᱤ᱾ ᱡᱟᱹᱲᱤ ᱠᱷᱟᱰᱮᱡ᱾ ᱚᱱᱟ ᱫᱚ ᱦᱩᱨᱩᱫ ᱥᱮ ᱢᱩᱸᱰᱷᱟᱹᱜ ᱠᱟᱱᱟ᱾ ᱴᱷᱩᱴᱠᱩᱫ, ᱴᱷᱩᱴᱠᱩᱫ᱾ ᱵᱟᱹᱞᱴᱤᱱ ᱫᱟᱜ᱾ ᱱᱚᱣᱟ ᱫᱚ ᱠᱟᱱᱟ ᱠᱩᱧ᱾ ᱱᱚᱣᱟ ᱫᱚ ᱠᱟᱱᱟ ᱠᱩᱧ᱾ ᱠᱩᱧ᱾ ᱱᱚᱣᱟ ᱫᱚ ᱠᱟᱱᱟ ᱵᱟᱹᱞᱴᱤᱱ᱾ ᱱᱚᱣᱟ ᱫᱚ ᱵᱟᱹᱞᱴᱤᱱ ᱵᱟᱵᱮᱨ ᱦᱟᱱᱮ᱾ ᱟᱨ ᱱᱚᱣᱟ ᱨᱮᱫᱚ ᱵᱚᱱ ᱧᱮᱞᱟ ᱥᱟᱱᱛᱟᱲ ᱡᱟᱹᱛᱟᱜ ᱛᱤᱱᱟᱹᱜ ᱴᱤ ᱯᱟᱹᱨᱤᱥ ᱢᱮᱱᱟᱜᱼᱟ᱾ ᱦᱳᱭ, ᱟᱫᱚ ᱩᱞᱴᱟᱹ ᱥᱮᱫ ᱠᱷᱚᱱᱟᱜ ᱤᱧ ᱩᱫᱩᱜ ᱵᱚᱱᱟ ᱤᱧ ᱫᱚ᱾ ᱯᱟᱹᱣᱲᱤᱭᱟ, ᱵᱤᱫᱽᱭᱟ, ᱪᱚᱬᱮ, ᱵᱮᱥᱨᱟ, ᱵᱟᱥᱠᱮ, ᱥᱚᱨᱮᱱ, ᱦᱟᱸᱥᱫᱟ, ᱴᱩᱰᱩ, ᱢᱟᱨᱰᱤ, ᱦᱮᱢᱵᱨᱚᱢ, ᱠᱤᱥᱠᱩ, ᱢᱩᱨᱢᱩ᱾ ᱱᱚᱣᱟ ᱫᱚ ᱠᱟᱱᱟ ᱢᱟᱱᱮ 12ᱴᱤ ᱟᱵᱚᱣᱟᱜ ᱯᱟᱹᱨᱤᱥ ᱛᱤᱱᱟᱹᱜ ᱢᱮᱱᱟᱜᱼᱟ? 12ᱴᱟᱝ ᱜᱮᱭᱟ᱾ ᱚᱠᱟ ᱢᱩᱨᱢᱩ ᱠᱷᱚᱱ ᱦᱟᱸᱰᱮ ᱵᱤᱫᱽᱭᱟ ᱦᱟᱹᱵᱤᱡ 12ᱴᱤ ᱢᱮᱱᱟᱜᱼᱟ᱾